ᱥᱟᱹᱨᱤ ᱛᱟᱢ ᱥᱟᱨᱱᱟ ᱛᱟᱢ, ᱥᱟᱶᱛᱟ ᱛᱟᱢ ᱜᱟᱶᱛᱟ ᱛᱟᱢ, ᱟᱯᱟᱱ ᱟᱹᱯᱤᱱ ᱫᱷᱚᱨᱚᱢ ᱛᱟᱢ, ᱵᱷᱮᱜᱟᱨ ᱵᱷᱮᱜᱟᱨ ᱨᱟᱡᱽᱟᱹᱨᱤ ᱛᱟᱢ, ᱚᱱᱟ ᱢᱟ ᱢᱮᱱᱟᱜ ᱜᱮᱛᱟᱢ, ᱚᱠᱚᱭ ᱦᱚᱸ ᱵᱟᱭ ᱦᱟᱛᱟᱣ ᱠᱮᱛᱟᱢ᱾ ᱢᱮᱱᱠᱷᱟᱱ ᱟᱢᱟᱜ ᱦᱚᱠ ᱛᱟᱢ, ᱟᱹᱭᱫᱟᱹᱨ ᱛᱟᱢ, ᱥᱟᱱᱟᱢ ᱠᱚ ᱦᱟᱛᱟᱣᱮᱫ ᱛᱟᱢ᱾ ᱚᱱᱟ ᱡᱟᱸᱜᱮ ᱫᱟᱨᱟᱢ ᱨᱮᱫᱚ ᱟᱢᱟᱜ ᱩᱠᱩᱨ ᱡᱩᱢᱤᱫ ᱛᱟᱢ? ᱫᱤᱠᱩ ᱛᱟᱢ, ᱯᱩᱥᱤ ᱛᱟᱢ, ᱵᱟᱢᱵᱲᱮ ᱛᱟᱢ, ᱵᱟᱝᱜᱟᱞ ᱛᱟᱢ, ᱨᱟᱭ ᱛᱟᱢ, ᱵᱮᱱᱟᱨᱡᱤ ᱛᱟᱢ, ᱥᱟᱱᱟᱢ ᱠᱚ ᱟᱹᱫᱤᱵᱟᱹᱥᱤᱜ ᱠᱟᱱ ᱛᱟᱢ᱾ ᱚᱱᱛᱮ ᱫᱚ ᱩᱠᱩᱨ ᱢᱮᱫ ᱛᱟᱢ? ᱯᱟᱛᱟ ᱛᱟᱢ, ᱪᱷᱟᱛᱟ ᱛᱟᱢ, ᱯᱚᱨᱚᱵᱽ ᱛᱟᱢ, ᱯᱤᱦᱟᱹ ᱛᱟᱢ, ᱜᱟᱭᱟᱱ ᱛᱟᱢ, ᱚᱨᱠᱮᱥᱴᱟᱨ ᱛᱟᱢ, ᱚᱱᱛᱮ ᱫᱚ ᱡᱟᱸᱜᱟ ᱞᱟᱦᱟ ᱨᱮ ᱛᱟᱢ᱾ ᱫᱤᱠᱩ ᱛᱟᱢ, ᱠᱩᱲᱵᱤ ᱛᱟᱢ, ᱧᱮᱞ ᱠᱚᱢ, ᱟᱹᱫᱤᱵᱟᱹᱥᱤ ᱞᱟᱹᱜᱤᱫᱚᱜ ᱠᱟᱱ ᱛᱟᱢ᱾ ᱚᱱᱟ ᱡᱟᱸᱜᱮ ᱫᱟᱨᱟᱢ ᱨᱮᱫᱚ ᱪᱩᱯᱤ ᱵᱟᱢ ᱴᱷᱮᱯᱮ ᱛᱟᱢ᱾ ᱚᱼᱟᱹᱫᱤᱵᱟᱹᱥᱤ ᱠᱚ ᱟᱹᱫᱤᱵᱟᱹᱥᱤᱜ ᱠᱟᱱ ᱛᱟᱢ᱾ ᱚᱞᱚᱜ ᱛᱟᱢ, ᱯᱟᱲᱦᱟᱜ ᱛᱟᱢ, ᱪᱟᱹᱠᱨᱤ ᱛᱟᱢ, ᱵᱟᱹᱠᱨᱤ ᱛᱟᱢ, ᱥᱟᱱᱟᱢ ᱠᱚᱨᱮ ᱟᱢᱟᱜ ᱡᱩᱲᱩ ᱠᱚ ᱦᱟᱹᱨᱮᱫ ᱛᱟᱢ᱾ ᱟᱢᱨᱮᱱ ᱜᱤᱫᱟᱹᱨ ᱯᱤᱫᱟᱹᱨ ᱠᱚᱫᱚ ᱮᱲᱮ ᱦᱚᱪᱚᱜ ᱠᱟᱱ ᱛᱟᱢ᱾ ᱟᱢᱨᱮᱱ ᱫᱚ ᱱᱟᱢᱟᱞ ᱛᱟᱢ, ᱠᱟᱪᱷᱟᱲ ᱛᱟᱢ, ᱜᱩᱡᱽᱨᱟᱴ ᱛᱟᱢ, ᱢᱚᱦᱟᱨᱟᱥᱴᱨᱚ ᱛᱟᱢ, ᱦᱮᱸᱠᱮᱞ ᱠᱮᱸᱫᱮᱞ ᱠᱚ ᱠᱟᱹᱢᱤ ᱛᱟᱢ᱾ ᱩᱱᱠᱩ ᱨᱮᱱ ᱫᱚ ᱚᱯᱷᱤᱥ ᱛᱟᱢ, ᱠᱟᱹᱪᱟᱹᱨᱤ ᱛᱟᱢ, ᱥᱠᱩᱞ ᱛᱟᱢ, ᱠᱚᱞᱮᱡᱽ ᱛᱟᱢ, ᱩᱱᱠᱩ ᱨᱮᱱ ᱜᱮ ᱥᱟᱜᱟᱞ ᱥᱟᱜᱟᱞ ᱠᱚ ᱯᱮᱨᱮᱡ ᱟᱠᱟᱱ᱾ ᱚᱼᱟᱹᱫᱤᱵᱟᱹᱥᱤ ᱠᱚ ᱟᱹᱫᱤᱵᱟᱹᱥᱤᱜ ᱠᱟᱱ ᱛᱟᱢ᱾ ᱨᱮᱡᱮᱫ ᱢᱮᱠᱚ ᱡᱩᱲᱩ ᱛᱟᱢ, ᱚᱱᱟ ᱫᱚ ᱛᱤᱥᱮᱢ ᱦᱩᱫᱤᱥ ᱛᱟᱢ? ᱮᱨᱟ ᱛᱟᱢ, ᱩᱨᱩ ᱛᱟᱢ, ᱥᱟᱱᱟᱢ ᱠᱚ ᱨᱚᱲ ᱢᱟᱜᱟᱞᱮᱫ ᱠᱚ ᱛᱟᱢ᱾ ᱡᱩᱢᱤ ᱛᱟᱢ, ᱡᱟᱭᱜᱟ ᱛᱟᱢ, ᱵᱤᱨ ᱛᱟᱢ, ᱵᱩᱨᱩ ᱛᱟᱢ, ᱥᱟᱱᱟᱢ ᱠᱚ ᱩᱡᱟᱹᱲᱮᱫ ᱛᱟᱢ᱾ ᱠᱚᱞ ᱛᱟᱢ, ᱠᱟᱹᱨᱠᱷᱟᱱᱟ ᱛᱟᱢ, ᱠᱚᱭᱞᱟ ᱛᱟᱢ, ᱠᱷᱟᱫᱟᱱ ᱛᱟᱢ, ᱟᱢᱟᱜ ᱦᱟᱥᱟ ᱨᱮᱜᱮ ᱠᱚ ᱵᱮᱱᱟᱣᱮᱫ ᱛᱟᱢ᱾ ᱰᱤᱰᱟᱹ ᱛᱟᱢ, ᱵᱷᱤᱴᱟᱹ ᱛᱟᱢ, ᱥᱟᱱᱟᱢ ᱠᱚ ᱮᱥᱮᱫᱮᱫ ᱛᱟᱢ, ᱞᱟᱜᱟᱭᱮᱫ ᱢᱮᱠᱚ᱾ ᱫᱤᱥᱚᱢ ᱫᱤᱥᱚᱢ ᱵᱟᱹᱭᱨᱤ ᱛᱟᱢ, ᱚᱠᱟ ᱨᱮᱦᱚᱸ ᱛᱷᱟᱹᱭᱤ ᱛᱷᱤᱛᱤ ᱵᱟᱹᱱᱩᱜ ᱛᱟᱢ᱾ ᱛᱤᱥ ᱫᱚ ᱵᱷᱟᱞᱟ ᱦᱩᱫᱤᱥ ᱦᱤᱡᱩᱜ ᱛᱟᱢ? ᱦᱚᱲ ᱛᱟᱢ, ᱥᱟᱱᱛᱟᱲ ᱛᱟᱢ, ᱢᱟᱦᱞᱮ ᱛᱟᱢ, ᱢᱩᱸᱰᱟᱹ ᱛᱟᱢ, ᱠᱷᱟᱲᱭᱟ ᱛᱟᱢ, ᱢᱩᱫᱤ ᱛᱟᱢ, ᱥᱟᱱᱟᱢ ᱠᱚᱜᱮ ᱟᱹᱫᱤᱵᱟᱹᱥᱤ ᱛᱟᱢ᱾ ᱟᱯᱮ ᱛᱟᱞᱟᱨᱮ ᱡᱩᱢᱤᱫ ᱵᱟᱹᱱᱩᱜ ᱛᱟᱢ᱾ ᱰᱟᱠᱛᱟᱨ ᱛᱟᱢ, ᱤᱧᱡᱤᱱᱤᱭᱟᱨ ᱛᱟᱢ, ᱢᱟᱪᱮᱛ ᱛᱟᱢ, ᱯᱨᱚᱯᱷᱮᱥᱟᱨ ᱛᱟᱢ, ᱨᱮᱸᱜᱮᱡ ᱛᱟᱢ, ᱠᱤᱥᱟᱹᱬ ᱛᱟᱢ, ᱜᱩᱛᱤ ᱛᱟᱢ, ᱠᱟᱹᱲᱢᱤ ᱛᱟᱢ, ᱠᱩᱲᱤ ᱛᱟᱢ, ᱠᱚᱲᱟ ᱛᱟᱢ, ᱩᱠᱩᱨ ᱠᱚ ᱢᱤᱫᱚᱜ ᱛᱟᱢ? ᱜᱟᱭᱱᱟᱦᱟᱨ ᱛᱟᱢ, ᱱᱟᱪᱚᱱᱤᱭᱟᱹ ᱛᱟᱢ, ᱧᱩᱢ ᱩᱨᱩᱢ ᱥᱮᱨᱮᱧ ᱥᱤᱠᱟᱹᱨᱤᱭᱟᱹ ᱛᱟᱢ, ᱥᱟᱜᱟᱞ ᱥᱟᱜᱟᱞ ᱢᱮᱱᱟᱜ ᱠᱚᱛᱟᱢ᱾ ᱩᱱᱠᱩ ᱦᱚᱸ ᱛᱚ ᱵᱟᱠᱚ ᱞᱟᱦᱟ ᱦᱤᱡᱩᱜ ᱛᱟᱢ᱾ ᱚᱱᱚᱞᱤᱭᱟᱹ ᱛᱟᱢ, ᱚᱱᱚᱲᱦᱤᱭᱟᱹ ᱛᱟᱢ, ᱥᱟᱜᱟᱞ ᱥᱟᱜᱟᱞ ᱥᱟᱶᱛᱟ ᱥᱩᱥᱟᱹᱨᱤᱭᱟᱹ ᱛᱟᱢ᱾ ᱡᱷᱚᱛᱚ ᱠᱚᱜᱮ ᱟᱢ ᱛᱟᱞᱟᱨᱮ ᱢᱮᱱᱟᱜ ᱠᱚᱛᱟᱢ᱾ ᱩᱱᱠᱩ ᱦᱚᱸᱛᱚ ᱟᱹᱫᱤᱵᱟᱹᱥᱤ ᱠᱚ ᱞᱟᱹᱭᱚᱜ ᱛᱟᱢ᱾ ᱟᱹᱫᱤᱵᱟᱹᱥᱤ ᱠᱚ ᱮᱲᱮ ᱵᱩᱲᱩᱡ ᱦᱚᱪᱚᱜ ᱠᱟᱱ ᱨᱮᱫᱚ ᱩᱱᱠᱩ ᱠᱚ ᱨᱚᱲ ᱫᱟᱨᱟᱢ ᱛᱟᱢ᱾ ᱮᱢᱮᱞᱮ ᱛᱟᱢ, ᱢᱚᱱᱛᱨᱤ ᱛᱟᱢ, ᱟᱢᱨᱮᱱ ᱦᱚᱸ ᱢᱮᱱᱟᱜ ᱠᱚᱛᱟᱢ᱾ ᱮᱱᱛᱮ ᱨᱮᱦᱚᱸ ᱩᱠᱩᱨ ᱠᱚ ᱨᱚᱲ ᱫᱟᱨᱟᱢ ᱛᱟᱢ? ᱠᱩᱲᱵᱤ ᱦᱚᱸᱛᱚ ᱟᱹᱫᱤᱵᱟᱹᱥᱤ ᱠᱚ ᱞᱟᱹᱭᱚᱜ ᱠᱟᱱ, ᱚ-ᱟᱹᱫᱤᱵᱟᱹᱥᱤ ᱠᱚ ᱟᱹᱫᱤᱵᱟᱹᱥᱤᱜ ᱠᱟᱱ ᱛᱟᱢ᱾ ᱜᱚᱦᱚᱲᱮᱫ ᱠᱚ ᱵᱟᱠᱷᱨᱟ ᱡᱩᱲᱩ ᱛᱟᱢ᱾ ᱟᱹᱫᱤᱵᱟᱹᱥᱤ, ᱛᱤᱥ ᱫᱚ ᱡᱩᱢᱤᱫ ᱦᱩᱭᱩᱜ ᱛᱟᱢ? ᱛᱤᱥ ᱫᱚ ᱟᱢᱮᱢ ᱨᱚᱲ ᱫᱟᱨᱟᱢ ᱛᱟᱢ? ᱱᱚᱛᱮ ᱫᱚ ᱟᱹᱫᱤᱵᱟᱹᱥᱤᱢ ᱞᱟᱹᱭᱚᱜ ᱠᱟᱱ, ᱛᱤᱥ ᱫᱚ ᱵᱷᱟᱞᱟᱢ ᱡᱟᱸᱜᱮ ᱫᱟᱨᱟᱢ ᱛᱟᱢ? ᱟᱹᱫᱤᱵᱟᱹᱥᱤ, ᱦᱤᱲᱤᱧ ᱢᱮ ᱮᱯᱮᱨ ᱦᱮᱸᱰᱮᱡ ᱛᱟᱢ, ᱵᱟᱹᱜᱤ ᱢᱮ ᱠᱟᱹᱭᱡᱟᱹ ᱠᱷᱟᱹᱯᱟᱹᱨᱤ ᱛᱟᱢ, ᱡᱩᱢᱤᱫᱚᱜ ᱢᱮ ᱵᱷᱮᱜᱟᱨ ᱛᱟᱢ᱾ ᱦᱩᱞᱜᱟᱹᱨᱤᱭᱟᱹ ᱠᱚᱠᱚ ᱫᱮᱞᱟᱢ ᱠᱟᱱ, ᱵᱟᱹᱭᱨᱤ ᱫᱚ ᱡᱟᱸᱜᱮ ᱫᱟᱨᱟᱢ ᱠᱚᱛᱟᱢ, ᱵᱟᱹᱭᱨᱤ ᱫᱚ ᱡᱟᱸᱜᱮ ᱫᱟᱨᱟᱢ ᱠᱚᱛᱟᱢ᱾ ᱚᱱᱚᱞᱤᱭᱟᱹ, ᱚᱱᱚᱲᱦᱤᱭᱟᱹ ᱢᱟᱹᱱ ᱥᱚᱛᱚᱱ ᱠᱩᱢᱟᱨ ᱥᱚᱨᱮᱱ ᱜᱚᱢᱠᱮᱭᱟᱜ ᱱᱚᱣᱟ ᱚᱱᱚᱲᱦᱮᱧ ᱟᱸᱡᱚᱢᱟᱫ ᱯᱮᱭᱟ᱾ ᱡᱚᱦᱟᱨ᱾